ᱡᱚᱦᱟᱨ ᱜᱮ ᱥᱟᱱᱟᱢ ᱜᱟᱛᱮ ᱠᱚ᱾ ᱛᱮᱦᱮᱧᱟᱜ ᱱᱚᱣᱟ ᱟᱠᱷᱲᱟ ᱨᱮᱵᱚᱱ ᱵᱟᱲᱟᱭ ᱧᱟᱢᱟ ᱠᱟᱨᱟᱢ ᱵᱚᱸᱜᱟ ᱵᱟᱵᱚᱫ᱾ ᱥᱮᱫᱟᱭ ᱚᱠᱛᱚ ᱨᱮ ᱪᱤᱨᱩᱜᱟᱲ ᱨᱮ ᱦᱟᱸᱥᱫᱟ ᱯᱟᱹᱨᱤᱥ ᱠᱚᱣᱟᱜ ᱚᱲᱟᱜ ᱨᱮ ᱵᱟᱨᱭᱟ ᱡᱚᱲᱟ ᱠᱚᱲᱟ ᱜᱤᱫᱽᱨᱟᱹ ᱠᱤᱱ ᱡᱟᱱᱟᱢ ᱞᱮᱱᱟ᱾ ᱢᱟᱨᱟᱝ ᱠᱚᱲᱟᱣᱟᱜ ᱧᱩᱛᱩᱢ ᱫᱚ ᱛᱟᱦᱮᱸ ᱠᱟᱱᱟ ᱠᱟᱨᱢᱩ ᱟᱨ ᱦᱩᱰᱤᱧ ᱠᱚᱲᱟᱣᱟᱜ ᱧᱩᱛᱩᱢ ᱫᱚ ᱛᱟᱦᱮᱸ ᱠᱟᱱᱟ ᱫᱷᱟᱨᱢᱩ᱾ ᱠᱟᱨᱢᱩ ᱟᱨ ᱫᱷᱟᱨᱢᱩ ᱵᱟᱱᱟ ᱦᱚᱲ ᱜᱮ ᱟᱡ ᱟᱭᱳ ᱥᱟᱶ ᱠᱤᱱ ᱛᱟᱦᱮᱱ ᱛᱟᱦᱮᱸᱫ᱾ ᱵᱟᱝ ᱫᱚ ᱪᱟᱸᱫᱚ ᱞᱤᱠᱷᱚᱱ, ᱵᱟᱝ ᱫᱚ ᱠᱚᱨᱚᱢ ᱠᱚᱯᱟᱲ ᱛᱮ ᱠᱟᱹᱨᱢᱩ ᱟᱨ ᱫᱷᱟᱨᱢᱩᱣᱟᱜ ᱡᱚᱢᱟᱜ ᱧᱩᱣᱟᱜ ᱫᱚ ᱵᱟᱝ ᱠᱩᱲᱟᱹᱜ ᱠᱟᱱ ᱛᱟᱦᱮᱸᱫ᱾ ᱚᱠᱟ ᱦᱤᱞᱳᱜ ᱫᱚ ᱨᱮᱸᱜᱮᱡ ᱛᱮᱦᱚᱸ ᱡᱟᱹᱯᱤᱫ ᱦᱩᱭᱩᱜ ᱠᱟᱱ ᱛᱟᱦᱮᱸᱫ ᱛᱟᱹᱠᱤᱱᱟ᱾ ᱢᱤᱫ ᱫᱤᱱᱟᱜ ᱠᱟᱛᱷᱟ, ᱠᱟᱹᱨᱢᱩ ᱫᱚ ᱴᱟᱴᱤ ᱡᱷᱟᱨᱮ ᱜᱟᱰᱟ ᱫᱷᱟᱨᱮ ᱠᱟᱨᱟᱢ ᱵᱩᱴᱟᱹ ᱨᱮ ᱨᱮᱸᱜᱮᱡ ᱛᱮᱜᱮ ᱡᱟᱹᱯᱤᱫ ᱟᱠᱟᱫ ᱛᱟᱦᱮᱸᱫ᱾ ᱚᱱᱟ ᱠᱟᱨᱟᱢ ᱫᱟᱨᱮ ᱨᱮᱜᱮ ᱠᱟᱨᱟᱢ ᱜᱚᱸᱥᱟᱭ ᱧᱩᱛᱩᱢᱟᱱᱤᱡ ᱵᱚᱸᱜᱟᱭ ᱛᱟᱦᱮᱸ ᱠᱟᱱᱟ᱾ ᱠᱟᱹᱨᱢᱩ ᱜᱚᱸᱥᱟᱭ ᱮ ᱢᱚᱱᱮ ᱠᱮᱜᱼᱟᱭ, ᱱᱩᱭ ᱦᱚᱲ ᱫᱚ ᱨᱮᱸᱜᱮᱡ ᱛᱮ ᱛᱟᱦᱮᱸ ᱠᱟᱛᱮ ᱤᱧᱮ ᱟᱨᱟᱫᱷᱟᱱᱟᱭᱤᱧ ᱠᱟᱱᱟ᱾ ᱠᱟᱨᱟᱢ ᱜᱚᱸᱥᱟᱭ ᱫᱚ ᱨᱟᱹᱥᱠᱟᱹ ᱛᱮ ᱠᱩᱠᱢᱩ ᱨᱮ ᱠᱟᱹᱨᱢᱩ ᱥᱟᱶ ᱮ ᱧᱮᱯᱮᱞ ᱮᱱᱟ ᱟᱨ ᱮ ᱢᱮᱛᱟᱫ ᱫᱮᱭᱟ, ᱟᱢᱟᱜ ᱵᱷᱮᱭᱟᱲ ᱛᱮ ᱤᱧ ᱟᱹᱰᱤ ᱠᱩᱥᱤᱧ ᱵᱩᱡᱷᱟᱹᱣ ᱮᱫᱟ᱾ ᱟᱢ ᱫᱚ ᱫᱤᱱᱟᱹᱢ ᱜᱮ ᱱᱚᱣᱟ ᱠᱟᱨᱟᱢ ᱫᱟᱨᱮ ᱵᱩᱴᱟᱹ ᱨᱮ ᱠᱟᱨᱟᱢ ᱨᱮᱭᱟᱜ ᱰᱟᱹᱨ ᱚᱛ ᱨᱮ ᱵᱤᱫ ᱠᱟᱛᱮ ᱚᱱᱟ ᱫᱷᱟᱨᱮ ᱫᱷᱟᱨᱮ ᱛᱮ ᱮᱱᱮᱡ ᱟᱹᱪᱩᱨ ᱢᱮ᱾ ᱡᱩᱫᱤ ᱟᱢᱮᱢ ᱫᱟᱲᱮᱭᱟᱜᱼᱟ, ᱮᱱᱠᱷᱟᱱ ᱵᱚᱦᱚᱜ ᱨᱮ ᱫᱟᱹᱦᱲᱤ ᱟᱨ ᱢᱟᱨᱟᱜ ᱯᱤᱧᱪᱟᱹᱨ ᱞᱟᱜᱟᱣ ᱢᱮ᱾ ᱛᱤᱨᱭᱳ ᱚᱨᱚᱝ ᱢᱮ, ᱮᱱᱠᱷᱟᱱ ᱜᱮ ᱢᱤᱫᱴᱟᱝ ᱫᱷᱤᱱᱩ ᱜᱟᱹᱭ ᱮᱢ ᱧᱟᱢᱮᱭᱟ ᱟᱨ ᱩᱱᱤ ᱤᱫᱤᱭᱮᱢ᱾ ᱫᱷᱤᱱᱩ ᱜᱟᱹᱭ ᱵᱚᱸᱜᱟ ᱵᱩᱨᱩ ᱟᱭ ᱢᱮ, ᱮᱱᱠᱷᱟᱱ ᱟᱢᱟᱜ ᱨᱮᱸᱜᱮᱡ ᱡᱟᱞᱟ ᱪᱟᱵᱟᱜ ᱛᱟᱢᱟ᱾ ᱠᱟᱹᱨᱢᱩ ᱫᱚ ᱚᱱᱠᱟ ᱜᱮ ᱚᱱᱟ ᱴᱟᱴᱤ ᱡᱷᱟᱨᱮ ᱜᱟᱰᱟ ᱫᱷᱟᱨᱮ ᱠᱟᱨᱟᱢ ᱫᱟᱨᱮ ᱵᱩᱴᱟᱹ ᱨᱮ ᱠᱟᱨᱟᱢ ᱰᱟᱹᱨ ᱵᱤᱫ ᱠᱟᱛᱮ ᱮᱱᱮᱡ ᱟᱹᱪᱩᱨ ᱠᱮᱫᱟᱭ᱾ ᱮᱱᱠᱷᱟᱱ ᱜᱮ ᱢᱤᱫᱴᱟᱝ ᱫᱷᱤᱱᱩ ᱜᱟᱹᱭᱮ ᱧᱟᱢ ᱠᱮᱫᱮᱭᱟ᱾ ᱟᱫᱚ ᱩᱱᱤ ᱜᱟᱹᱭ ᱟᱹᱜᱩ ᱠᱟᱛᱮ ᱪᱤᱨᱩᱜᱟᱲ ᱮ ᱨᱩᱣᱟᱹᱲ ᱦᱮᱡ ᱮᱱᱟ᱾ ᱫᱤᱱᱟᱹᱢ ᱜᱮ ᱠᱟᱹᱢᱨᱩ ᱫᱚ ᱜᱟᱹᱭ ᱠᱚ ᱜᱟᱰᱟ ᱫᱷᱟᱨᱮ ᱜᱩᱯᱤ ᱤᱫᱤ ᱠᱚ ᱛᱟᱦᱮᱸᱫ᱾ ᱠᱟᱨᱟᱢ ᱰᱟᱹᱨ ᱵᱤᱫ ᱠᱟᱛᱮ ᱮᱱᱮᱡ ᱥᱮᱨᱮᱧᱟᱭ᱾ ᱱᱚᱜᱼᱚᱭ ᱱᱚᱝᱠᱟ ᱵᱚᱸᱜᱟ ᱵᱩᱨᱩ ᱟᱨ ᱮᱱᱮᱡ ᱥᱮᱨᱮᱧ ᱛᱮ ᱩᱱᱤᱭᱟᱜ ᱦᱩᱲᱩ ᱪᱟᱣᱞᱮ ᱛᱮ ᱠᱤᱥᱟᱹᱬ ᱮᱱᱟ ᱠᱤᱱ᱾ ᱢᱤᱫ ᱫᱤᱱ ᱠᱟᱹᱨᱢᱩ ᱟᱨ ᱫᱷᱟᱨᱢᱩ ᱨᱤᱱ ᱟᱭᱳ ᱟᱹᱰᱤ ᱜᱮ ᱚᱥᱟᱹᱜᱩᱱ ᱮ ᱠᱩᱠᱢᱩ ᱠᱮᱜᱼᱟᱭ᱾ ᱢᱚᱱᱮ ᱨᱮ ᱦᱤᱫᱤᱡ ᱦᱮᱡ ᱟᱫᱮᱭᱟ᱾ ᱟᱫᱚ ᱚᱱᱟ ᱟᱱᱟᱴ ᱠᱚ ᱠᱷᱚᱱ ᱥᱚᱞᱦᱮᱜ ᱞᱟᱹᱜᱤᱫ ᱛᱮ ᱢᱤᱫᱴᱟᱝ ᱩᱯᱟᱹᱭ ᱠᱮᱜᱼᱟᱭ᱾ ᱟᱠᱚ ᱚᱲᱟᱜ ᱥᱩᱨ ᱨᱮᱜᱮ ᱠᱟᱨᱟᱡᱽ ᱜᱚᱸᱥᱟᱭ ᱵᱚᱸᱜᱟ ᱵᱩᱨᱩ ᱞᱟᱹᱜᱤᱫ ᱮ ᱱᱮᱰᱟ ᱠᱮᱫᱟ᱾ ᱟᱛᱳ ᱦᱚᱲ ᱠᱚ ᱥᱩᱨ ᱮᱱᱟ᱾ ᱟᱭᱳᱣᱟᱜ ᱠᱟᱛᱷᱟ ᱞᱮᱠᱟᱛᱮ ᱥᱟᱱ ᱵᱚᱸᱜᱟ ᱠᱩᱱᱟᱹᱢᱤ ᱦᱤᱞᱳᱜ ᱵᱟᱨᱭᱟ ᱰᱟᱺᱜᱩᱣᱟᱹ ᱠᱚᱲᱟ ᱜᱤᱫᱽᱨᱟᱹ ᱠᱟᱨᱟᱢ ᱰᱟᱹᱨ ᱠᱚ ᱟᱹᱜᱩ ᱦᱚᱪᱚ ᱠᱮᱫ ᱠᱤᱱᱟ ᱟᱨ ᱰᱟᱺᱜᱩᱣᱟᱹ ᱠᱩᱲᱤ ᱜᱤᱫᱽᱨᱟᱹ ᱫᱚ ᱜᱟᱹᱭ ᱜᱩᱨᱤᱡ ᱛᱮ ᱜᱩᱨᱤᱡ ᱠᱟᱛᱮ ᱠᱚ ᱯᱷᱟᱨᱪᱟ ᱚᱪᱚ ᱠᱮᱫ ᱠᱤᱱᱟ᱾ ᱚᱸᱰᱮ ᱜᱮ ᱠᱟᱨᱟᱢ ᱰᱟᱹᱨ ᱠᱚ ᱵᱤᱫ ᱠᱮᱜᱼᱟ᱾ ᱠᱟᱹᱨᱢᱩ ᱟᱨ ᱫᱷᱟᱨᱢᱩ ᱫᱚ ᱠᱟᱨᱟᱢ ᱵᱚᱸᱜᱟ ᱵᱩᱨᱩ ᱠᱚᱠᱤᱱ ᱞᱟᱹᱭᱟᱫ ᱠᱚᱣᱟ᱾ ᱚᱱᱟ ᱥᱟᱶᱛᱮ ᱠᱟᱨᱟᱢ ᱜᱚᱸᱥᱟᱭᱟᱜ ᱡᱟᱱᱟᱢ ᱠᱟᱛᱷᱟ ᱠᱚᱠᱤᱱ ᱞᱟᱹᱭᱟᱫ ᱠᱚᱣᱟ᱾ ᱠᱤᱪᱷᱩᱠ ᱫᱤᱱ ᱛᱟᱭᱚᱢ ᱩᱱᱠᱤᱱᱤᱡ ᱟᱭᱳ ᱫᱚᱭ ᱵᱚᱸᱜᱟᱭᱮᱱᱟ᱾ ᱡᱷᱟᱹᱞ ᱦᱚᱨ ᱵᱷᱟᱸᱰᱟᱱ ᱛᱟᱭᱚᱢ ᱩᱱᱠᱩ ᱚᱲᱟᱜ ᱨᱮ ᱱᱤᱨᱟᱹᱭ ᱪᱟᱵᱟᱭᱮᱱᱟ᱾ ᱜᱟᱹᱭ ᱠᱚᱣᱟᱜ ᱛᱚᱣᱟ ᱦᱚᱸ ᱵᱟᱝ ᱥᱮᱛᱮᱧᱚᱜ ᱠᱟᱱ ᱛᱟᱠᱚᱣᱟ, ᱟᱨᱦᱚᱸ ᱨᱮᱸᱜᱮᱡ ᱨᱩᱣᱟᱹᱲᱚᱜ ᱠᱟᱱ ᱛᱟᱦᱮᱱᱟᱠᱚ᱾ ᱠᱟᱹᱨᱢᱩ ᱫᱷᱟᱹᱨᱢᱩ ᱢᱚᱱᱮ ᱨᱮ ᱩᱭᱦᱟᱹᱨ ᱦᱮᱡ ᱟᱫᱮᱭᱟ, ᱜᱟᱹᱭ ᱠᱚ ᱯᱟᱞᱮᱱ ᱞᱟᱡ ᱯᱮᱨᱮᱡ ᱡᱚᱢ ᱵᱟᱠᱚ ᱧᱟᱢᱮᱫ ᱛᱮ ᱯᱟᱞᱮᱱ ᱵᱟᱠᱚ ᱛᱚᱣᱟᱭᱮᱫᱟ᱾ ᱚᱱᱟᱛᱮ ᱫᱷᱟᱹᱨᱢᱩ ᱫᱚ ᱠᱟᱹᱨᱢᱩ ᱛᱟᱭᱚᱢ ᱛᱟᱭᱚᱢ ᱛᱮᱭ ᱪᱟᱞᱟᱣ ᱮᱱᱟ ᱜᱩᱯᱤ ᱴᱟᱺᱰᱤ ᱛᱮ᱾ ᱧᱮᱞᱮᱭᱟᱭ, ᱠᱟᱹᱨᱢᱩ ᱫᱚ ᱠᱟᱨᱟᱢ ᱰᱟᱹᱨ ᱵᱤᱫ ᱠᱟᱛᱮ ᱮᱱᱮᱡ ᱥᱮᱨᱮᱧ ᱮᱫᱟᱭ᱾ ᱡᱚᱠᱷᱚᱱ ᱛᱤᱨᱭᱳ ᱮ ᱚᱨᱚᱝ ᱮᱫᱟᱭ, ᱜᱟᱹᱭ ᱟᱹᱛᱤᱧ ᱠᱚ ᱛᱷᱤᱨ ᱮᱱᱟ᱾ ᱫᱷᱟᱹᱨᱢᱩ ᱢᱚᱱᱮ ᱠᱮᱫᱟᱭ, ᱜᱟᱹᱭ ᱜᱮ ᱵᱟᱠᱚ ᱟᱹᱛᱤᱧ ᱠᱷᱟᱱ ᱪᱤᱠᱟᱹ ᱠᱚ ᱛᱚᱣᱟᱭᱟ? ᱫᱷᱟᱹᱨᱢᱩ ᱫᱚ ᱨᱟᱹᱜᱤ ᱛᱮ ᱠᱟᱨᱟᱢ ᱰᱟᱹᱨ ᱚᱨ ᱛᱩᱫ ᱠᱟᱛᱮ ᱪᱟᱯᱟᱫ ᱜᱤᱰᱤ ᱠᱮᱫᱟᱭ ᱜᱟᱰᱟ ᱫᱟᱜ ᱨᱮ᱾ ᱛᱤᱨᱭᱳ ᱠᱚᱦᱚᱸᱭ ᱨᱟᱹᱯᱩᱫ ᱜᱤᱰᱤ ᱠᱟᱫᱼᱟ᱾ ᱫᱷᱟᱹᱨᱢᱩᱣᱟᱜ ᱦᱟᱞᱵᱟᱞ ᱧᱮᱞᱛᱮ ᱠᱟᱨᱟᱢ ᱜᱚᱸᱥᱟᱭ ᱫᱚ ᱚᱸᱰᱮ ᱠᱷᱚᱱ ᱮᱴᱟᱜ ᱥᱮᱫ ᱮ ᱪᱟᱞᱟᱣ ᱮᱱᱟ᱾ ᱱᱚᱣᱟ ᱜᱷᱚᱴᱚᱱ ᱛᱟᱭᱚᱢ ᱠᱟᱹᱨᱢᱩ ᱫᱷᱟᱹᱨᱢᱩ ᱛᱤᱠᱤᱱᱟᱜ ᱦᱩᱲᱩ ᱪᱟᱣᱞᱮ ᱪᱟᱵᱟ ᱤᱫᱤᱭᱮᱱᱟ᱾ ᱢᱤᱫ ᱫᱤᱱ ᱦᱚᱨ ᱨᱮ ᱢᱤᱫ ᱦᱟᱲᱟᱢ ᱦᱚᱲ ᱠᱤᱱ ᱧᱟᱢ ᱠᱮᱫᱮᱭᱟ᱾ ᱩᱱᱤ ᱦᱟᱲᱟᱢ ᱮ ᱞᱟᱹᱭᱟᱫ ᱠᱤᱱᱟ, "ᱟᱹᱵᱤᱱᱟᱜ ᱦᱟᱞᱵᱟᱞ ᱛᱮ ᱠᱟᱨᱟᱢ ᱜᱚᱸᱥᱟᱭ ᱮ ᱟᱹᱲᱤᱥ ᱟᱠᱟᱱᱟ᱾ ᱩᱱᱤ ᱠᱩᱥᱤ ᱦᱚᱪᱚᱭᱮ ᱵᱤᱱ, ᱛᱚᱵᱮ ᱮᱱᱟᱝ ᱜᱮ ᱟᱹᱵᱤᱱ ᱡᱚᱢᱟᱜ ᱧᱩᱣᱟᱜ ᱛᱮᱵᱤᱱ ᱠᱤᱥᱟᱹᱲᱚᱜᱼᱟ᱾" ᱩᱱᱤ ᱦᱟᱲᱟᱢᱟᱜ ᱠᱟᱛᱷᱟ ᱟᱸᱡᱚᱢ ᱠᱟᱛᱮ ᱚᱲᱟᱜ ᱥᱮᱱ ᱠᱤᱱ ᱢᱚᱦᱰᱟᱭᱮᱱᱟ᱾ ᱵᱟᱱᱟ ᱦᱚᱲ ᱠᱚᱭᱚᱜ ᱨᱩᱣᱟᱹᱲ ᱠᱟᱛᱮ ᱠᱤᱱ ᱧᱮᱞ ᱠᱮᱫᱟᱭ, ᱩᱱᱤ ᱦᱟᱲᱟᱢ ᱫᱚᱭ ᱪᱷᱟᱱ ᱮᱱᱟ᱾ ᱵᱟᱱᱟ ᱦᱚᱲ ᱠᱤᱱ ᱯᱟᱹᱛᱭᱟᱹᱣ ᱮᱱᱟ ᱡᱮ ᱩᱱᱤ ᱦᱟᱲᱟᱢ ᱫᱚ ᱠᱟᱨᱟᱢ ᱜᱚᱸᱥᱟᱭᱤᱡ ᱨᱟᱭᱵᱟᱨ ᱮ ᱛᱟᱦᱮᱸ ᱠᱟᱱᱟ᱾ ᱠᱟᱹᱨᱢᱩ ᱟᱨ ᱫᱷᱟᱹᱨᱢᱩ ᱫᱚ ᱦᱟᱲᱟᱢ ᱮ ᱞᱟᱹᱭᱟᱫ ᱠᱤᱱ ᱞᱮᱠᱟᱜᱮ ᱠᱟᱨᱟᱢ ᱜᱚᱸᱥᱟᱭ ᱯᱟᱸᱡᱟ ᱠᱤᱱ ᱪᱟᱞᱟᱣ ᱮᱱᱟ᱾ ᱢᱩᱪᱟᱹᱫ ᱨᱮ ᱠᱟᱨᱟᱢ ᱜᱚᱸᱥᱟᱭ ᱠᱤᱱ ᱧᱟᱢ ᱠᱮᱫᱮᱭᱟ ᱟᱨ ᱟᱹᱜᱩ ᱨᱩᱣᱟᱹᱲ ᱨᱮᱭᱟᱜ ᱠᱤᱱ ᱟᱨᱫᱟᱥ ᱠᱮᱜᱼᱟ᱾ ᱠᱟᱨᱟᱢ ᱜᱚᱸᱥᱟᱭ ᱫᱚ ᱵᱟᱭ ᱨᱩᱣᱟᱹᱲ ᱞᱮᱱᱟ ᱟᱨ ᱮ ᱢᱮᱛᱟᱫ ᱠᱤᱱᱟ, "ᱟᱹᱵᱤᱱ ᱫᱚ ᱨᱩᱣᱟᱹᱲ ᱵᱤᱱ ᱟᱨ ᱢᱟᱲᱟᱝ ᱞᱮᱠᱟᱜᱮ ᱵᱚᱸᱜᱟ ᱵᱩᱨᱩ ᱟᱨ ᱮᱱᱮᱡ ᱥᱮᱨᱮᱧ ᱵᱤᱱ᱾ ᱢᱩᱪᱟᱹᱫ ᱨᱮᱫᱚ ᱜᱟᱰᱟ ᱵᱟᱝᱠᱷᱟᱱ ᱯᱩᱠᱷᱨᱤ ᱨᱮ ᱵᱚᱦᱮᱞ ᱠᱟᱜ ᱵᱤᱱ ᱟᱨ ᱱᱚᱣᱟ ᱠᱟᱨᱟᱢ ᱰᱟᱹᱨ ᱵᱚᱦᱮᱞ ᱚᱠᱛᱚ ᱡᱟᱦᱟᱸᱭ ᱠᱩᱲᱤ ᱜᱤᱫᱽᱨᱟᱹ ᱡᱚᱴᱮᱫ ᱧᱟᱢᱟᱭ, ᱩᱱᱤᱭᱟᱜ ᱡᱤᱵᱚᱱ ᱫᱚ ᱟᱹᱰᱤ ᱥᱩᱠ ᱨᱮ ᱛᱟᱦᱮᱱᱟ᱾" ᱟᱨᱦᱚᱸ ᱠᱟᱹᱨᱢᱩ ᱫᱷᱟᱹᱨᱢᱩ ᱫᱚ ᱚᱲᱟᱜ ᱥᱩᱢᱩᱝ ᱨᱮᱫᱚ ᱵᱟᱝ, ᱡᱷᱚᱛᱚ ᱟᱛᱳ ᱨᱮᱜᱮ ᱠᱟᱨᱟᱢ ᱵᱚᱸᱜᱟ ᱵᱩᱨᱩ ᱠᱚ ᱮᱦᱚᱵ ᱠᱮᱫᱟ᱾ ᱟᱨᱦᱚᱸ ᱟᱛᱳ ᱨᱮ ᱨᱟᱹᱥᱠᱟᱹ ᱟᱨ ᱨᱚᱢᱚᱡᱽ ᱥᱟᱨᱦᱟᱣ ᱨᱩᱣᱟᱹᱲ ᱮᱱᱟ᱾ ᱵᱚᱪᱷᱚᱨ ᱜᱮ ᱟᱹᱛᱩ ᱨᱮ ᱥᱟᱱ ᱵᱚᱸᱜᱟ ᱠᱩᱱᱟᱹᱢᱤ ᱦᱤᱞᱚᱜ ᱠᱟᱨᱟᱢ ᱮᱱᱮᱡ ᱥᱮᱨᱮᱧ ᱟᱹᱰᱤ ᱞᱟᱥᱟᱲᱦᱮᱫ ᱟᱨ ᱢᱟᱱᱚᱛ ᱥᱮᱞᱮᱫ ᱢᱟᱱᱟᱣ ᱤᱫᱤᱜ ᱠᱟᱱᱟ᱾ ᱛᱮᱦᱮᱧᱟᱜ ᱱᱚᱣᱟ ᱟᱠᱷᱲᱟ ᱫᱚ ᱱᱚᱰᱮ ᱜᱮᱵᱚᱱ ᱠᱮᱪᱮᱫ ᱠᱟᱜ ᱠᱟᱱᱟ᱾ ᱵᱷᱤᱰᱤᱭᱳ ᱡᱩᱫᱤ ᱯᱮ ᱠᱩᱥᱤᱭᱟᱫᱟ, ᱮᱱᱠᱷᱟᱱ ᱫᱚ ᱞᱟᱭᱤᱠ ᱛᱟᱵᱚᱱ ᱯᱮ, ᱥᱟᱶᱛᱮ ᱥᱮᱭᱟᱨ ᱛᱟᱵᱚᱱ ᱯᱮ᱾ ᱪᱮᱱᱮᱞ ᱨᱮᱵᱚᱱ ᱱᱟᱣᱟ ᱜᱮ ᱠᱷᱟᱱ ᱫᱚ ᱥᱟᱵᱥᱠᱨᱟᱭᱤᱵ ᱠᱟᱜ ᱛᱟᱵᱚᱱ ᱯᱮ, ᱥᱟᱶᱛᱮ ᱚᱱᱟ ᱵᱮᱞ ᱟᱭᱠᱚᱱ ᱦᱚᱸ ᱫᱟᱵᱟᱣ ᱛᱚᱨᱟ ᱠᱟᱜ ᱛᱟᱵᱚᱱ ᱯᱮ᱾ ᱢᱟ ᱮᱱᱠᱷᱟᱱ ᱡᱚᱦᱟᱨ ᱜᱮ, ᱧᱟᱯᱟᱢ ᱟᱵᱚᱱ ᱟᱨᱦᱚᱸ ᱫᱚᱥᱟᱨ ᱱᱟᱣᱟ ᱟᱠᱷᱲᱟ ᱨᱮ᱾